ᱡᱚᱦᱟᱨ ᱜᱮ, ᱟᱨ ᱢᱤᱫᱴᱟᱝ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱤᱧᱟᱹᱜ DDSRC blog ᱥᱮᱫ ᱠᱷᱚᱱ ᱥᱟᱱᱟᱢ ᱠᱚ ᱤᱧᱟᱹᱜ ᱫᱩᱞᱟᱹᱲ ᱢᱮᱥᱟ ᱜᱚᱨᱚᱡᱽ ᱥᱟᱱᱟᱢ ᱠᱚᱴᱷᱮᱱᱤᱧ ᱟᱹᱲᱛᱤ ᱠᱮᱜᱼᱟ᱾ ᱛᱚᱵᱮ ᱟᱨ ᱛᱮᱦᱮᱧ ᱫᱚ ᱱᱟᱦᱟᱜ ᱟᱵᱚ ᱡᱟᱦᱟᱱᱟᱜ ᱟᱹᱫᱤᱢ ᱠᱚ, ᱟᱵᱚ ᱥᱟᱱᱛᱟᱲ ᱡᱟᱹᱛᱤ ᱠᱚ, ᱮᱴᱟᱜ ᱠᱚᱣᱟᱜ ᱦᱚᱸ ᱢᱮᱱᱟᱜ ᱟᱠᱟᱫᱼᱟ, ᱚᱱᱠᱟ ᱞᱮᱠᱟ ᱛᱮᱦᱮᱧ ᱫᱚ ᱱᱟᱦᱟᱜ ᱥᱮᱱ ᱦᱩᱭᱩᱜ ᱠᱟᱱᱟ ᱯᱟᱨᱠᱚᱢ ᱛᱮᱧ᱾ ᱯᱟᱨᱠᱚᱢ ᱛᱮᱧ ᱢᱟ ᱟᱵᱚ ᱡᱚᱛᱚ ᱚᱲᱟᱜ ᱨᱮ ᱯᱨᱟᱭ ᱢᱮᱱᱟᱜᱼᱟ, ᱥᱮ ᱚᱱᱠᱟ ᱡᱟᱦᱟᱱᱟᱜ ᱱᱤᱛᱚᱜ ᱢᱟ ᱯᱟᱨᱠᱚᱢ ᱠᱚ ᱠᱚ ᱦᱤᱲᱤᱧ ᱤᱫᱤᱜᱼᱟ, ᱟᱨ ᱛᱮᱧ ᱠᱚᱦᱚᱸ ᱠᱚ ᱱᱟᱦᱟᱜ ᱡᱮᱱᱟᱨᱮᱥᱚᱱ ᱢᱟ ᱱᱟᱦᱟᱜ ᱠᱚ ᱦᱤᱲᱤᱧ ᱤᱫᱤᱜᱼᱟ᱾ ᱟᱫᱚ ᱚᱱᱟ ᱦᱤᱥᱟᱹᱵ ᱛᱮᱦᱮᱧ ᱫᱚ ᱚᱱᱟ ᱯᱟᱨᱠᱚᱢ ᱛᱮᱧ ᱵᱟᱠᱷᱨᱟ ᱱᱟᱦᱟᱜ ᱵᱞᱚᱜ ᱟᱹᱜᱩ ᱦᱩᱭᱩᱜ ᱠᱟᱱᱟ, ᱠᱚ ᱱᱟᱦᱟᱜ ᱚᱠᱟ ᱞᱮᱠᱟ ᱵᱚ ᱛᱮᱧᱟ ᱚᱱᱟᱧ ᱩᱫᱩᱜ ᱟᱵᱚᱱᱟ᱾ ᱟᱨ ᱯᱟᱨᱠᱚᱢ ᱢᱟ ᱟᱵᱚᱣᱟᱜ ᱞᱟᱹᱠᱛᱤ ᱠᱟᱱ ᱜᱮᱭᱟ, ᱜᱤᱫᱽᱨᱟᱹ ᱠᱚᱦᱚᱸ ᱡᱟᱱᱟᱢ ᱡᱚᱠᱷᱚᱱ ᱚᱱᱟ ᱯᱟᱨᱠᱚᱢ ᱱᱟᱦᱟᱜ ᱜᱤᱛᱤᱡ ᱠᱚᱣᱟ, ᱚᱱᱟ ᱦᱤᱥᱟᱹᱵ ᱜᱮ᱾ ᱟᱨ ᱚᱱᱟ ᱥᱟᱶᱛᱮ ᱡᱟᱦᱟᱸ ᱵᱩᱨᱩᱜ ᱟᱵᱚᱱ, ᱚᱱᱟ ᱡᱚᱠᱷᱚᱱ ᱜᱮ ᱱᱟᱦᱟᱜ ᱚᱱᱟ ᱯᱟᱨᱠᱚᱢ ᱛᱮᱧ ᱢᱟ ᱞᱟᱹᱠᱛᱤ ᱠᱟᱱ ᱜᱮᱭᱟ᱾ ᱟᱫᱚ ᱚᱱᱟ ᱵᱟᱠᱷᱨᱟ ᱜᱮ ᱱᱟᱦᱟᱜ ᱯᱟᱨᱠᱚᱢ ᱡᱟᱦᱟᱸ ᱵᱚ ᱚᱱᱟ ᱦᱟᱱᱟ ᱫᱤᱥᱚᱢ ᱛᱮᱵᱚ ᱥᱮᱱ ᱞᱮᱱᱠᱷᱟᱱ ᱚᱱᱟ ᱛᱮᱜᱮ ᱱᱟᱦᱟᱜ ᱵᱚ ᱜᱚᱜ ᱤᱫᱤ ᱠᱚᱣᱟ᱾ ᱟᱫᱚ ᱚᱱᱟ ᱢᱟ ᱟᱵᱚ ᱟᱹᱰᱤ ᱡᱟᱹᱨᱩᱲ ᱠᱟᱱ ᱜᱮᱭᱟ, ᱟᱵᱚ ᱟᱹᱫᱤᱢ ᱠᱚᱣᱟᱜ, ᱢᱟᱹᱱᱢᱤ ᱠᱚᱣᱟᱜ᱾ ᱟᱫᱚ ᱚᱱᱟ ᱜᱮ ᱱᱟᱦᱟᱜ ᱛᱮᱦᱮᱧ ᱫᱚ ᱚᱱᱟ ᱵᱞᱚᱜ ᱠᱚ ᱵᱮᱱᱟᱣ ᱦᱩᱭᱩᱜ ᱠᱟᱱᱟ᱾ ᱛᱚᱵᱮ ᱫᱮᱞᱟ ᱵᱚᱱ ᱚᱱᱟ ᱵᱞᱚᱜ ᱥᱮᱫ ᱵᱚ ᱞᱟᱦᱟ ᱤᱫᱤ ᱞᱮᱱ᱾ ᱛᱚ ᱱᱚᱰᱮ ᱱᱟᱦᱟᱜ ᱯᱟᱨᱠᱚᱢ ᱞᱮ ᱵᱮᱱᱟᱣᱟ᱾ ᱟᱨ ᱱᱚᱰᱮ ᱯᱩᱠᱷᱨᱤ ᱥᱩᱨ ᱢᱮᱱᱟᱜᱼᱟ ᱥᱮ, ᱟᱫᱚ ᱱᱚᱰᱮ ᱩᱢᱩᱞ ᱦᱚᱸ ᱠᱟᱹᱡ ᱢᱮᱱᱟᱜᱼᱟ, ᱟᱫᱚ ᱡᱤᱭᱟᱹᱲ ᱧᱚᱜ ᱵᱩᱡᱷᱟᱹᱜᱼᱟ ᱩᱢᱩᱞ ᱨᱮᱜᱮ᱾ ᱟᱨ ᱱᱮᱛᱟᱨ ᱢᱟ ᱚᱱᱠᱟ ᱠᱟᱹᱢᱤ ᱫᱟᱹᱢᱤ ᱠᱚ ᱵᱟᱹᱱᱩᱜᱼᱟ, ᱟᱫᱚ ᱟᱵᱚ ᱥᱟᱱᱛᱟᱲ ᱠᱚ ᱵᱮᱱᱟᱣᱟ, ᱟᱹᱫᱤᱵᱟᱹᱥᱤ ᱚᱱᱮ ᱚᱱᱠᱟ ᱯᱟᱨᱠᱚᱢ ᱠᱚᱜᱮ ᱵᱚ ᱵᱮᱱᱟᱣᱟ᱾ ᱟᱫᱚ ᱱᱚᱰᱮ ᱛᱮᱦᱮᱧ ᱫᱚ ᱯᱟᱨᱠᱚᱢ ᱠᱟᱹᱡ ᱞᱮ ᱵᱮᱱᱟᱣ ᱧᱚᱜᱟ ᱱᱟᱦᱟᱜ᱾ ᱱᱮᱛᱟᱨ ᱢᱟ ᱵᱟᱪᱠᱚᱢ ᱠᱚ ᱵᱟᱭ ᱧᱟᱢᱚᱜ ᱠᱟᱱᱟ, ᱟᱫᱚ ᱱᱮᱛᱟᱨ ᱫᱚ ᱱᱟᱦᱟᱜ ᱱᱚᱣᱟ ᱠᱤᱨᱤᱧᱟᱜ ᱜᱮ ᱱᱟᱦᱟᱜ, ᱱᱚᱜᱼᱚ ᱱᱚᱝᱠᱟᱱ ᱵᱟᱵᱮᱨ ᱠᱚᱜᱮ ᱱᱮᱛᱟᱨ ᱫᱚ᱾ ᱟᱨ ᱠᱤᱨᱤᱧᱟᱜ ᱠᱚ ᱵᱟᱭ ᱧᱟᱢᱚᱜ ᱠᱟᱱᱟ, ᱵᱟᱪᱠᱚᱢ ᱠᱚᱦᱚᱸ ᱜᱮ, ᱟᱨ ᱵᱟᱪᱠᱚᱢ ᱠᱚᱦᱚᱸ ᱡᱩᱫᱤ ᱧᱟᱢᱚᱜ ᱠᱟᱱᱟ, ᱫᱟᱢ ᱜᱮᱭᱟ᱾ ᱟᱫᱚ ᱱᱚᱜᱼᱚ ᱱᱚᱣᱟ ᱠᱚᱜᱮ ᱱᱟᱦᱟᱜ ᱱᱮᱛᱟᱨ ᱫᱚ ᱥᱩᱵᱤᱫᱷᱟᱹ ᱟᱠᱟᱱᱟ᱾ ᱟᱨ ᱵᱟᱝᱠᱷᱟᱱ ᱢᱟᱲᱟᱝ ᱟᱵᱚ ᱫᱚ ᱱᱟᱦᱟᱜ ᱵᱟᱪᱠᱚᱢ ᱠᱚᱛᱮ ᱜᱮᱵᱚ ᱜᱟᱞᱟᱝ ᱛᱟᱦᱮᱸᱫ᱾ ᱚᱠᱚᱭ ᱵᱟᱪᱠᱚᱢ ᱠᱚᱵᱚ ᱧᱮᱞ ᱟᱠᱟᱫᱼᱟ ᱥᱮ ᱵᱟᱝ? ᱟᱞᱮ ᱴᱷᱮᱱ ᱪᱟᱥ ᱦᱚᱸ ᱦᱩᱭᱩᱜ ᱠᱟᱱ ᱛᱟᱦᱮᱸᱫ ᱢᱟᱲᱟᱝ ᱫᱚ, ᱟᱫᱚ ᱱᱮᱛᱟᱨ ᱫᱚ ᱱᱟᱦᱟᱜ ᱚᱱᱟ ᱠᱚᱫᱚ ᱵᱩᱱᱤᱭᱟᱹᱫ ᱟᱠᱟᱱᱟ᱾ ᱱᱚᱣᱟ ᱱᱟᱦᱟᱜ ᱡᱟᱦᱟᱸ ᱵᱚ ᱮᱢᱮᱜᱼᱟ, ᱱᱚᱣᱟ ᱢᱟᱫ, ᱱᱚᱣᱟ ᱢᱟᱫ ᱫᱚ ᱪᱮᱫ ᱞᱟᱹᱜᱤᱫ ᱵᱚ ᱮᱢᱮᱜᱼᱟ ᱱᱚᱣᱟ ᱫᱚ? ᱱᱚᱣᱟ ᱫᱚ ᱟᱞᱚ ᱜᱚᱡᱟᱜᱚᱜ ᱢᱟ ᱯᱟᱨᱠᱚᱢ᱾ ᱦᱚᱸ᱾ ᱥᱚᱯᱚᱴ ᱛᱟᱦᱮᱱ ᱠᱟᱱᱟ ᱚᱱᱟ ᱫᱚ᱾ ᱯᱟᱨᱠᱚᱢ ᱚᱠᱚᱭ ᱠᱚᱵᱚ ᱧᱮᱞ ᱟᱠᱟᱫᱼᱟ ᱥᱮ ᱵᱟᱵᱚ ᱧᱮᱞ ᱟᱠᱟᱫᱼᱟ, ᱟᱨ ᱯᱟᱨᱠᱚᱢ, ᱟᱨ ᱱᱚᱣᱟ ᱫᱚ ᱱᱟᱦᱟᱜ ᱪᱮᱫ ᱵᱚ ᱢᱮᱛᱟᱜᱟᱜᱼᱟ, ᱵᱟᱲᱟᱭ ᱯᱮ ᱪᱮ ᱵᱟᱝ ᱜᱮ ᱛᱟᱵᱚᱱ? ᱡᱤᱞᱤᱧᱟᱜ ᱱᱟᱦᱟᱜ, ᱡᱟᱦᱟᱸ ᱡᱤᱞᱤᱧ ᱜᱮᱭᱟ, ᱯᱟᱨᱭᱟᱲᱮ, ᱱᱚᱣᱟ ᱯᱟᱨᱭᱟᱲᱮ᱾ ᱟᱨ ᱱᱚᱣᱟ ᱛᱟᱵᱚᱱ ᱦᱟᱸᱜ ᱠᱚᱴᱷᱮ, ᱱᱚᱣᱟ ᱡᱟᱦᱟᱱᱟᱜ ᱛᱤᱸᱜᱩᱣᱟᱜ ᱡᱟᱸᱜᱟ ᱛᱟᱭ ᱢᱮᱛᱟᱜ ᱠᱟᱱᱟ ᱵᱚᱱ, ᱚᱱᱟ ᱫᱚ ᱢᱮᱛᱟᱜ ᱠᱟᱱᱟ ᱠᱚᱴᱷᱮ᱾ ᱚᱱᱟ ᱫᱚ ᱱᱟᱦᱟᱜ ᱚᱸᱰᱮ ᱫᱚ ᱱᱟᱦᱟᱜ ᱛᱤᱱᱟᱹᱜ ᱵᱤᱛᱟᱹ ᱚᱸᱰᱮ ᱫᱚ ᱟᱲᱟᱜ ᱠᱟᱜ ᱵᱤᱱ᱾ ᱚᱸᱰᱮ ᱫᱚ ᱱᱟᱦᱟᱜ ᱡᱟᱦᱟᱸ ᱡᱟᱸᱜᱟ ᱥᱮᱫ, ᱚᱱᱟ ᱫᱚ ᱚᱸᱰᱮ ᱠᱷᱚᱱ ᱢᱤᱫ ᱵᱤᱛᱟᱹ ᱱᱟᱦᱟᱜ ᱚᱸᱰᱮ ᱟᱲᱟᱜᱚᱜ ᱠᱟᱱᱟ ᱚᱱᱟ ᱫᱚ᱾ ᱦᱳᱭ, ᱚᱸᱰᱮ ᱱᱟᱦᱟᱜ ᱮ ᱢᱟᱯ ᱠᱮᱜᱼᱟ᱾ ᱱᱚᱣᱟ ᱫᱚ ᱵᱟᱝ ᱜᱮ ᱫᱚ, ᱚᱱᱟ ᱱᱟᱦᱟᱜ ᱵᱚᱱ ᱴᱟᱱᱟᱣ ᱡᱟᱦᱟᱸ, ᱚᱱᱟ ᱩᱠᱷᱟᱹᱲ ᱫᱚ ᱠᱚ ᱢᱮᱛᱟᱜᱼᱟ᱾ ᱦᱳᱭ, ᱚᱱᱟ ᱫᱚ ᱩᱠᱷᱟᱹᱲ ᱵᱚ ᱚᱰᱚᱠᱮᱜᱼᱟ᱾ ᱱᱚᱣᱟ ᱠᱟᱰᱮᱡ ᱱᱟᱦᱟᱜ ᱡᱟᱦᱟᱸ ᱚᱸᱰᱮ ᱛᱟᱞᱟᱨᱮ ᱮᱢ ᱮᱱᱟ, ᱚᱱᱟ ᱫᱚ ᱴᱟᱱᱟᱣ ᱵᱟᱠᱷᱨᱟ ᱱᱟᱦᱟᱜ ᱚᱱᱟ ᱫᱚ, ᱟᱨ ᱱᱟᱦᱟᱜ ᱚᱱᱟ ᱫᱚ ᱜᱷᱩᱸᱡ ᱮᱱᱟ, ᱜᱷᱩᱸᱡ ᱠᱟᱛᱮ ᱴᱟᱱᱟᱣ ᱮᱱᱟ ᱚᱱᱟ ᱫᱚ᱾ ᱦᱳᱭ, ᱰᱷᱤᱞᱟᱹ ᱧᱚᱜ ᱛᱟᱦᱮᱱ ᱠᱷᱟᱱ ᱱᱚᱛᱮ ᱚᱨ ᱟᱹᱜᱩᱭ ᱜᱮᱭᱟ᱾ ᱱᱚᱣᱟ ᱵᱟᱭ ᱡᱷᱤᱞ ᱞᱮᱱᱟ ᱱᱚᱣᱟ᱾ ᱦᱳᱭ᱾ ᱦᱳᱭ᱾ ᱮᱱᱠᱷᱟᱱ ᱛᱟᱭᱚᱢ ᱫᱚ ᱦᱟᱱᱟ ᱱᱚᱜᱼᱚ ᱱᱟ ᱤᱭᱟᱹ ᱦᱟᱸᱜ ᱯᱩᱪᱩᱡ ᱮᱱ ᱠᱷᱟᱱ ᱮᱨᱟ᱾ ᱱᱩᱭ ᱫᱚ ᱱᱟᱦᱟᱜ ᱟᱵᱚ ᱪᱤᱞᱤ ᱚᱡᱷᱟ ᱠᱚ ᱢᱮᱛᱟ ᱠᱚᱣᱟ᱾ ᱪᱮᱫᱟᱜ ᱥᱮ ᱚᱸᱰᱮ ᱠᱚ ᱚᱰᱚᱠ ᱤᱫᱤᱜᱼᱟ, ᱩᱱᱠᱩ ᱫᱚ ᱮᱸᱜᱟ᱾ ᱱᱚᱸᱰᱮ ᱠᱷᱚᱱ ᱜᱮ ᱱᱟᱦᱟᱜ ᱠᱚ ᱚᱰᱚᱠ ᱤᱫᱤᱜᱼᱟ ᱱᱩᱠᱩ ᱫᱚ᱾ ᱟᱠᱚ ᱫᱚ ᱱᱟᱦᱟᱜ ᱟᱞᱮ ᱵᱟᱞᱮ ᱵᱟᱲᱟᱭ ᱠᱟᱜᱼᱟ, ᱟᱫᱚ ᱠᱟᱹᱡ ᱞᱮ ᱪᱮᱫ ᱧᱚᱜᱚᱜ ᱠᱟᱱᱟ᱾ ᱱᱚᱣᱟ ᱢᱟ ᱥᱮᱫᱟᱭ ᱡᱟᱦᱟᱸ ᱞᱮᱠᱟ ᱠᱚ ᱢᱮᱱᱟ, ᱡᱟᱦᱟᱸ ᱥᱮᱫᱟᱭ ᱫᱚ ᱡᱟᱦᱟᱸ ᱞᱮᱠᱟ ᱠᱚ ᱢᱮᱱ ᱛᱟᱦᱮᱸᱫ, ᱡᱟᱦᱟᱸᱭ ᱜᱚᱢᱠᱮᱜ ᱠᱷᱟᱱ ᱫᱚᱠᱚ ᱱᱟᱦᱮᱞ ᱥᱮ ᱯᱟᱨᱠᱚᱢ ᱛᱮᱧ ᱦᱚᱪᱚ ᱠᱚᱣᱟ ᱠᱚ᱾ ᱟᱫᱚ ᱱᱮᱛᱟᱨ ᱢᱟ ᱱᱟᱦᱟᱜ ᱚᱱᱟ ᱠᱚᱢᱟ ᱵᱟᱹᱱᱩᱜ ᱟᱠᱟᱫᱼᱟ᱾ ᱟᱫᱚ ᱮᱱ ᱨᱮᱦᱚᱸ ᱜᱮ ᱪᱮᱫ ᱠᱚ ᱨᱮᱭᱟᱜ ᱠᱟᱛᱷᱟ, ᱱᱚᱣᱟ ᱢᱟ ᱟᱵᱚᱣᱟᱜ ᱞᱟᱹᱠᱛᱤ ᱨᱮᱱᱟᱜ ᱠᱟᱱ ᱜᱮᱭᱟ, ᱥᱮᱫᱟᱭ ᱠᱷᱚᱱ ᱢᱮᱱᱟᱜ ᱟᱠᱟᱫ ᱜᱮᱭᱟ᱾ ᱚᱱᱛᱮ ᱫᱟᱠᱚ ᱴᱷᱤᱠ ᱜᱮᱭᱟ, ᱚᱱᱛᱮ ᱚᱸᱰᱮ ᱜᱮ ᱢᱤᱫᱴᱮᱱ ᱯᱮ ᱱᱟᱠᱟᱨ ᱠᱟᱜ ᱥᱚᱡᱷᱮ ᱴᱷᱤᱠ᱾ ᱛᱷᱚᱨ ᱠᱷᱚᱴᱚ ᱵᱚᱸᱜᱟ ᱦᱩᱭ ᱠᱟᱱᱟ, ᱛᱷᱚᱨ ᱵᱚᱸᱜᱟ ᱢᱚᱴ ᱦᱩᱭ᱾ ᱟᱨ ᱥᱤᱢ ଆଉ ସେଇଠି ରଣ୍ଡା ମାରୁଛୁ, ଧରା କରି। ପାଖରେ ତିନି ବାଜି ଗଲା, ମରିଗଲ। ᱱᱤᱛᱚᱜ ᱫᱚ ᱱᱟᱜ ᱜᱟᱞᱟᱝ ᱮᱦᱚᱵ ᱮᱱᱟ ᱚᱸᱰᱮ ᱠᱷᱚᱱ᱾ ᱱᱤᱭᱟᱹ ᱠᱚ ᱨᱟᱠᱟᱵ᱾ ᱱᱚᱜᱼᱚ ᱱᱚᱰᱮ ᱱᱟᱜ ᱯᱩᱱᱭᱟᱹ ᱠᱚ ᱨᱟᱠᱟᱵ ᱮᱱᱟ ᱛᱟᱵᱚᱱ᱾ ᱮᱦᱚᱵ ᱨᱮ ᱱᱟᱜ ᱱᱩᱜᱼᱩ ᱱᱚᱰᱮ ᱱᱩᱠᱩ ᱮᱸᱜᱟ ᱱᱟᱜ ᱡᱟᱦᱟᱸ ᱛᱟᱞᱟ ᱨᱮᱠᱚ ᱛᱟᱦᱮᱱᱟ, ᱩᱱᱠᱩ ᱫᱚ ᱯᱩᱱᱭᱟᱹ ᱠᱚ ᱨᱟᱠᱟᱵ ᱮᱱᱟ᱾ ᱮᱦᱚᱵ ᱮᱱᱟ ᱱᱚᱰᱮ ᱠᱷᱚᱱ ᱜᱟᱞᱟᱝ ᱮᱱᱟ᱾ ᱯᱩᱱᱭᱟᱹ ᱠᱷᱟᱱ ᱫᱚ ᱮᱦᱚᱵ ᱯᱩᱱᱭᱟᱹ, ᱚᱸᱰᱮ ᱠᱷᱚᱱ ᱟᱨᱦᱚᱸ ᱛᱩᱨᱩᱭ ᱜᱚᱴᱮᱡ, ᱚᱸᱰᱮ ᱠᱷᱚᱱ ᱟᱴᱴᱤ, ᱟᱨ ᱢᱤᱫ ᱫᱷᱟᱣ ᱟᱨᱦᱚᱸ ᱥᱮ ᱯᱩᱱᱭᱟᱹ ᱛᱮ ᱦᱤᱡᱩᱜᱼᱟ᱾ ᱛᱤ ᱠᱚ ᱦᱟᱞᱟᱝ ᱪᱟᱵᱟᱭᱮᱱ ᱠᱷᱟᱱ ᱯᱩᱱᱭᱟᱹ᱾ ᱢᱤᱫ ᱫᱷᱟᱣ ᱦᱟᱞᱟᱝ ᱠᱚᱣᱟ, ᱢᱤᱫ ᱫᱷᱟᱣ᱾ ᱱᱩᱠᱩ ᱫᱚ ᱦᱟᱸᱜ ᱛᱩᱨᱩᱭ ᱜᱚᱴᱮᱡ ᱦᱟᱸᱜ ᱠᱚ ᱞᱟᱛᱟᱨᱚᱜᱼᱟ᱾ ᱪᱮᱛᱟᱱ᱾ ᱪᱮᱛᱟᱱ ᱨᱮᱱᱟᱜ ᱱᱤᱛᱚᱜ ᱪᱮᱛᱟᱱ ᱨᱮᱱᱟᱜ ᱠᱮᱫ ᱠᱚᱣᱟ ᱪᱮ? ᱚᱱᱛᱮ ᱡᱟᱦᱟᱸ ᱞᱮᱠᱟᱢ ᱦᱟᱞᱟᱝ ᱠᱚᱣᱟ, ᱱᱚᱛᱮ ᱚᱱᱠᱟ᱾ ᱛᱚᱵᱮ ᱥᱮ ᱫᱚ ᱢᱤᱫᱟ ᱱᱚᱰᱮ, ᱱᱚᱛᱮ ᱡᱟᱦᱟᱸ ᱞᱮᱠᱟ ᱠᱚ ᱦᱟᱞᱟᱝ ᱮᱱᱟ, ᱦᱟᱱᱛᱮ ᱤᱱᱟᱹ ᱥᱮᱢ ᱥᱮᱢ᱾ ᱱᱤᱛᱚᱜ ᱫᱚ ᱛᱩᱨᱩᱭ ᱜᱚᱴᱮᱡ ᱠᱚ ᱨᱟᱠᱟᱵ ᱮᱱᱟ, ᱧᱮᱞ ᱫᱟᱲᱮᱭᱟᱜ ᱠᱟᱱᱟ ᱦᱟᱸᱜ᱾ ᱛᱩᱨᱩᱭ ᱜᱚᱴᱮᱡ᱾ ᱦᱳᱭ ᱨᱮ᱾ ᱱᱩᱠᱩ ᱫᱚ ᱱᱟᱜ ᱚᱸᱰᱮ ᱛᱩᱨᱩᱭ ᱜᱚᱴᱮᱡ᱾ ᱱᱚᱜᱼᱚ ᱚᱸᱰᱮ ᱵᱟᱨᱭᱟ ᱠᱤᱱ ᱚᱛᱟᱭᱮᱱᱟ ᱟᱨ ᱱᱩᱠᱩ ᱱᱟᱰᱮ ᱠᱚ ᱨᱟᱠᱟᱵ ᱮᱱᱟ᱾ ᱱᱩᱠᱩ, ᱱᱩᱭᱴᱟᱜ ᱨᱮᱱᱟᱜ ᱫᱚ ᱛᱩᱨᱩᱭ ᱜᱚᱴᱮᱡ ᱠᱚ ᱨᱟᱠᱟᱵ ᱮᱱᱟ᱾ ᱩᱱᱠᱩ ᱡᱚᱛᱚ ᱠᱚ ᱨᱟᱠᱟᱵᱼᱟ, ᱩᱱᱠᱩ᱾ ᱦᱮᱸ᱾ ᱡᱚᱛᱚ᱾ ᱱᱚᱰᱮ ᱡᱟᱦᱟᱸ ᱞᱮᱠᱟ ᱜᱟᱞᱟᱝᱚᱜᱼᱟ, ᱦᱟᱱᱛᱮ ᱚᱱᱠᱟ᱾ ᱟᱫᱚ ᱱᱚᱰᱮ ᱜᱮ ᱱᱟᱦᱟᱜ ᱮᱦᱚᱵ ᱟᱠᱟᱱᱟ ᱮᱦᱚᱵ ᱫᱚ᱾ ᱟᱫᱚ ᱱᱚᱛᱮ ᱠᱷᱚᱱ ᱜᱮ ᱮᱦᱚᱵᱚᱜ ᱠᱟᱱᱟ᱾ ᱱᱤᱛᱚᱜ ᱫᱚ ᱱᱟᱜ, ᱱᱤᱛᱚᱜ ᱫᱚ ᱟᱴᱴᱤ᱾ ᱱᱤᱛᱚᱜ ᱫᱚ ᱡᱚᱛᱚ ᱟᱴᱴᱤ ᱱᱟᱦᱟᱜ ᱡᱟᱦᱟᱸ ᱢᱮᱛᱟᱜ ᱠᱟᱱᱟ᱾ ᱮᱸᱜᱟ ᱱᱟᱦᱟᱜ᱾ ᱱᱩᱜᱼᱩ ᱱᱩᱠᱤᱱ ᱵᱟᱨᱭᱟ ᱨᱤᱱᱤᱡ ᱡᱟᱦᱟᱸᱭ ᱱᱟᱦᱟᱜ᱾ ᱟᱫᱚ ᱯᱩᱱᱭᱟᱹ᱾ ᱱᱩᱠᱩ ᱦᱚᱯᱚᱱ ᱫᱚ, ᱱᱩᱠᱩ ᱦᱚᱯᱚᱱ ᱠᱟᱱᱟ ᱠᱚ ᱱᱩᱠᱩ ᱫᱚ᱾ ᱱᱩᱠᱩ ᱯᱩᱱᱭᱟᱹ ᱦᱚᱯᱚᱱ᱾ ᱱᱚᱰᱮ ᱱᱟᱜ ᱡᱟᱦᱟᱸᱭ, ᱱᱚᱰᱮ ᱠᱷᱚᱱ ᱵᱟᱨᱭᱟ, ᱱᱚᱰᱮ ᱠᱷᱚᱱ ᱵᱟᱨᱭᱟ, ᱩᱱᱠᱤᱱ ᱠᱷᱚᱱ ᱜᱮ ᱱᱟᱦᱟᱜ ᱮᱸᱜᱟ ᱠᱚ ᱥᱮᱱᱚᱜ ᱠᱟᱱᱟ᱾ ᱛᱟᱨᱯᱚᱨᱮ ᱚᱸᱰᱮ ᱠᱷᱚᱱ ᱡᱟᱦᱟᱸ ᱟᱨ ᱯᱩᱱᱭᱟᱹ ᱢᱮᱱᱟᱜ ᱠᱚᱣᱟ, ᱩᱱᱠᱩ ᱫᱚ ᱡᱚᱛᱚ ᱦᱚᱯᱚᱱ ᱱᱟᱦᱟᱜ᱾ ᱡᱚᱛᱚ ᱱᱚᱰᱮ ᱠᱷᱚᱱ ᱱᱚᱰᱮ ᱱᱟᱜ ᱡᱚᱛᱚ ᱱᱟᱦᱟᱜ ᱱᱩᱠᱩ ᱱᱚᱰᱮ ᱠᱚ ᱧᱮᱞ ᱠᱟᱜ, ᱱᱩᱭ ᱞᱟᱛᱟᱨ ᱨᱮ ᱢᱮᱱᱟᱭᱟ, ᱱᱩᱜᱼᱩ ᱱᱩᱭ, ᱟᱨ ᱱᱩᱠᱩ ᱫᱚ ᱡᱚᱛᱚ ᱪᱮᱛᱟᱱ ᱠᱚ ᱥᱮᱱ ᱮᱱᱟ᱾ ᱢᱟᱱᱮ ᱯᱩᱱᱭᱟᱹ, ᱟᱴᱴᱤ ᱡᱚᱛᱚ ᱛᱮᱠᱚ ᱥᱮᱱ ᱮᱱᱟ ᱱᱩᱠᱩ ᱪᱮᱛᱟᱱ ᱨᱮ᱾ ᱱᱚᱰᱮ ᱚᱸᱰᱮ ᱠᱷᱚᱱ ᱟᱨᱦᱚᱸ ᱛᱟᱵᱚᱱ ᱧᱮᱞ ᱯᱮ ᱱᱟᱜ, ᱚᱸᱰᱮ ᱠᱷᱚᱱ ᱟᱞᱟᱜᱽ ᱜᱮᱭᱟ ᱚᱸᱰᱮ ᱫᱚ᱾ ᱱᱤᱭᱟᱹ ᱠᱚ ᱥᱮᱱᱚᱜᱼᱟ᱾ ᱱᱤᱭᱟᱹ ᱠᱚ ᱥᱮᱱ ᱮᱱᱟ᱾ ᱱᱚᱜᱼᱚᱭ ᱱᱚᱰᱮ ᱱᱟᱜ᱾ ᱱᱤᱭᱟᱹ ᱠᱚ ᱥᱮᱱ ᱮᱱᱟ ᱱᱩᱠᱩ᱾ ᱱᱩᱜᱼᱩ ᱱᱩᱭ ᱱᱟᱜ ᱡᱟᱦᱟᱸᱭ, ᱱᱩᱠᱩ ᱪᱷᱟᱰᱟ ᱦᱟᱛᱮᱱ ᱱᱚᱰᱮ ᱟᱨ ᱢᱤᱫᱴᱟᱝ ᱚᱲᱟᱜ ᱨᱤᱱᱤᱡ ᱱᱩᱜᱼᱩ ᱱᱩᱭ ᱱᱟᱜ ᱡᱟᱦᱟᱸ ᱢᱮᱱᱟᱭᱟ, ᱮᱸᱜᱟ ᱠᱚ ᱢᱮᱛᱟ ᱠᱚᱣᱟ, ᱱᱩᱠᱩ ᱱᱟᱜ ᱡᱟᱦᱟᱸ, ᱚᱸᱰᱮ ᱠᱷᱚᱱ ᱢᱤᱫᱴᱟᱝ ᱮ ᱨᱟᱠᱟᱵᱼᱟ, ᱯᱞᱟᱥ ᱦᱚᱸ ᱱᱟᱰᱮᱱᱤᱡ ᱯᱮᱭᱟ, ᱛᱟᱞᱟ ᱨᱤᱱᱤᱡ ᱯᱮᱭᱟ᱾ ᱱᱩᱜᱼᱩᱭ ᱱᱚᱰᱮ ᱡᱟᱦᱟᱸ ᱞᱮᱠᱟ ᱵᱚᱱ ᱧᱮᱞ ᱠᱮᱫᱟ, ᱚᱸᱰᱮ ᱠᱷᱚᱱ ᱢᱤᱫᱴᱟᱝ ᱮ ᱨᱟᱠᱟᱵ ᱮᱱᱟ ᱟᱨ ᱱᱩᱠᱩ ᱱᱟᱜ ᱨᱟᱠᱟᱵ ᱮᱱᱟ ᱠᱚ᱾ ᱱᱤᱛᱚᱜ ᱫᱚ ᱚᱸᱰᱮ ᱠᱷᱚᱱ ᱟᱨ ᱢᱤᱫᱴᱟᱝ ᱮ ᱨᱟᱠᱟᱵᱼᱟ, ᱦᱟᱸᱰᱮ ᱟᱨ ᱢᱤᱫᱴᱟᱝ ᱮ ᱛᱮᱱᱚᱜᱼᱟ᱾ ᱦᱟᱱᱟ ᱯᱟᱥᱴᱟ ᱦᱚᱸ ᱚᱱᱠᱟ ᱜᱮ᱾ ᱱᱚᱛᱮ ᱱᱩᱠᱤᱱ ᱵᱟᱨᱭᱟ ᱠᱤᱱ ᱫᱟᱱ, ᱱᱩᱠᱤᱱ ᱵᱟᱨᱭᱟ ᱠᱤᱱ ᱨᱟᱠᱟᱵ ᱮᱱᱟ᱾ ᱱᱟᱹᱠᱤᱱ ᱱᱟᱰᱮ ᱢᱤᱫᱴᱟᱝ ᱮ ᱛᱮᱱ ᱮᱱᱟ, ᱱᱟᱰᱮ ᱦᱚᱸ ᱚᱱᱠᱟ ᱱᱟᱰᱮ ᱢᱤᱫᱴᱟᱝ ᱮ ᱛᱮᱱ ᱮᱱᱟ, ᱱᱟᱹᱠᱤᱱ ᱱᱚᱣᱟ ᱵᱟᱨᱭᱟ ᱠᱤᱱ ᱨᱟᱠᱟᱵ ᱮᱱᱟ᱾ ᱳᱭ ᱵᱮ, ᱚᱱᱞᱟᱭᱤᱱ ᱨᱮ ᱫᱮᱭᱟ ᱦଉଛି᱾ ᱮᱭᱴᱟ ᱫᱮᱠᱷᱤ ᱫᱮᱠᱷᱤ᱾ ᱟᱨ ᱱᱚᱜᱼᱚ ᱱᱚᱛᱮ ᱱᱟᱜ ᱯᱩᱠᱷᱨᱤ ᱢᱮᱱᱟᱜᱼᱟ, ᱯᱩᱠᱷᱨᱤ ᱥᱩᱨ ᱨᱮᱜᱮ ᱵᱮᱱᱟᱣ ᱦᱩᱭᱩᱜ ᱠᱟᱱᱟ᱾ ᱟᱨ ᱱᱚᱛᱮ ᱠᱚᱫᱚ ᱱᱟᱜ ᱛᱟᱵᱚᱱ ᱚᱲᱟᱜ ᱠᱚ ᱢᱮᱱᱟᱜ ᱟᱠᱟᱫᱼᱟ᱾ ᱟᱫᱚ ᱱᱚᱣᱟ ᱢᱟ ᱱᱟᱜ ᱫᱟᱨᱮ ᱞᱟᱛᱟᱨ ᱨᱮᱠᱚ ᱵᱮᱱᱟᱣ, ᱥᱤᱛᱩᱝ ᱫᱤᱱ ᱢᱟ ᱠᱟᱹᱡ ᱡᱤᱭᱟᱹᱲ ᱧᱚᱜ ᱵᱩᱡᱷᱟᱹᱜᱼᱟ᱾ ᱟᱫᱚ ᱚᱱᱟ ᱦᱤᱥᱟᱹᱵ ᱱᱚᱰᱮ ᱵᱮᱱᱟᱣ ᱦᱩᱭᱩᱜ ᱠᱟᱱᱟ᱾ ᱱᱟᱹᱭ ᱴᱷᱮᱱ ᱠᱷᱚᱱ ᱫᱚ ᱱᱩᱜᱼᱩ ᱱᱩᱭ ᱱᱟᱦᱟᱜ ᱡᱟᱦᱟᱸ ᱱᱚᱰᱮ ᱠᱷᱚᱱ ᱚᱱᱠᱟ ᱠᱚ ᱨᱟᱠᱟᱵ ᱮᱱᱟ ᱟᱨ ᱱᱩᱠᱩ ᱫᱚᱠᱚ ᱥᱮᱱ ᱮᱱᱟ᱾ ᱱᱤᱛᱚᱜ ᱛᱟᱦᱞᱮ ᱱᱟᱣᱟ ᱢᱤᱥᱛᱨᱤ ᱱᱟᱦᱟᱜ ᱮ ᱛᱮᱧᱮᱜᱼᱟ, ᱱᱤᱛᱚᱜ ᱱᱟᱣᱟ ᱡᱮᱱᱟᱨᱮᱥᱚᱱ ᱵᱟᱞᱟ᱾ ᱢᱳᱵᱟᱭᱤᱞ ᱨᱮ? ᱢᱳᱵᱟᱭᱤᱞ ᱨᱮ ᱥᱟᱵ ᱟᱠᱟᱫ, ᱚᱠᱟ ᱠᱷᱚᱱ ᱯᱮ ᱢᱮᱱ ᱠᱟᱜᱼᱟ? ᱯᱮᱭᱟ ᱯᱮᱭᱟ ᱠᱟᱱᱟ, ᱯᱩᱱᱭᱟᱹ᱾ ᱟᱫᱷᱟ ᱠᱷᱚᱱᱟᱜ᱾ ᱯᱩᱱᱭᱟᱹ᱾ ᱚᱠᱟ ᱫᱚ? ᱟᱨ ᱪᱮᱫ ᱠᱚ ᱦᱩᱭ ᱟᱠᱟᱱᱟ? ᱚᱠᱟ ᱫᱚ ᱚᱠᱟᱨᱮ? ᱤᱱᱟᱹ ᱨᱟᱠᱟᱵ ᱠᱚᱢ᱾ ᱯᱩᱱᱭᱟᱹ ᱠᱷᱟᱱ ᱫᱚ ᱱᱩᱠᱩ ᱱᱚᱰᱮ ᱠᱚ ᱛᱟᱦᱮᱸ ᱠᱟᱱᱟ᱾ ᱦᱳᱭ, ᱥᱚᱠᱛᱚ ᱟᱠᱚ᱾ ᱱᱚᱰᱮ ᱯᱮᱭᱟ, ᱱᱚᱰᱮ ᱦᱚᱸ ᱯᱮᱭᱟ, ᱱᱩᱠᱩ ᱟᱨᱚ ᱯᱩᱱᱭᱟᱹ᱾ ᱚᱱᱟᱛᱮ ᱵᱟᱹᱧ ᱧᱮᱞ ᱧᱟᱢ ᱞᱮᱫᱼᱟ, ᱱᱚᱰᱮ ᱜᱮ ᱦᱮᱱᱟᱜ᱾ ᱦᱳᱭ, ᱚᱱᱟᱴᱟᱜ ᱨᱮᱱᱟᱜ ᱯᱷᱳᱱ ᱢᱮᱱᱟᱜ ᱜᱮᱭᱟ ᱨᱤᱥᱤᱵᱷ᱾ ᱦᱮᱸ, ᱛᱩᱨᱩᱭ ᱜᱚᱴᱮᱡ, ᱟᱴ ᱴᱤ᱾ ᱟᱫᱚ ᱚᱸᱰᱮ ᱚᱸᱰᱮ ᱯᱮᱭᱟ ᱵᱟᱹᱜᱤᱭᱟᱠᱚ ᱵᱤᱱ, ᱯᱮᱭᱟ ᱦᱟᱱᱛᱮ ᱨᱮ ᱦᱟᱞᱟᱝ ᱠᱚ᱾ ᱯᱮᱭᱟ ᱞᱤᱧ ᱵᱟᱹᱜᱤᱭᱟᱠᱚ᱾ ᱦᱳᱭ᱾ ᱱᱩᱠᱩ ᱯᱮᱭᱟ ᱵᱟᱹᱜᱤᱭᱟᱠᱚ, ᱦᱳᱭ, ᱩᱱᱠᱩ, ᱦᱳᱭ, ᱩᱱᱠᱩ ᱨᱟᱠᱟᱵ᱾ ᱦᱟᱱᱟ ᱦᱚᱸ ᱧᱮᱞ ᱛᱮ ᱢᱟ, ᱦᱟᱸᱰᱮ ᱦᱚᱸ ᱧᱮᱞ᱾ ᱟᱨ ᱱᱩᱠᱩ ᱯᱩᱱᱭᱟᱹ ᱱᱤᱛᱚᱜ ᱫᱚ ᱤᱭᱟᱹ ᱠᱚ᱾ ᱱᱩᱠᱩ ᱞᱮᱸᱜᱟ ᱛᱤ ᱛᱮ ᱱᱚᱝᱠᱟ ᱥᱟᱵ ᱵᱤᱱ ᱱᱚᱰᱮ᱾ ᱚᱱᱟ ᱫᱚ ᱟᱨ ᱠᱟᱹᱴᱤᱡ ᱤᱭᱟᱹ ᱤᱫᱤ ᱵᱤᱱ᱾ ᱦᱳᱭ, ᱟᱨ ᱚᱸᱰᱮ ᱠᱷᱚᱱ ᱜᱮ ᱱᱚᱰᱮ ᱱᱩᱠᱩ ᱯᱮᱭᱟ ᱵᱤᱱ ᱵᱟᱹᱜᱤᱭᱟᱫ ᱠᱚᱣᱟ ᱥᱮ ᱱᱩᱠᱩ ᱯᱮᱭᱟ ᱵᱤᱱ ᱦᱟᱞᱟᱝ ᱠᱚᱣᱟ? ᱯᱮᱭᱟ ᱵᱟᱹᱜᱤᱭᱟᱠᱚ ᱫᱚ ᱯᱮᱭᱟ ᱦᱟᱞᱟᱝ᱾ ᱦᱳᱭ, ᱱᱩᱠᱩ ᱯᱮᱭᱟ ᱦᱟᱞᱟᱝ ᱠᱚᱵᱤᱱ ᱱᱩᱠᱩ᱾ ᱱᱚᱰᱮ ᱠᱷᱚᱱ ᱵᱟᱨᱭᱟ ᱤᱫᱤ ᱠᱤᱱ ᱵᱤᱱ, ᱦᱟᱸᱰᱮ ᱠᱷᱚᱱ᱾ ᱱᱤᱛᱚᱜ ᱫᱚ ᱯᱮᱭᱟ ᱛᱮᱱ ᱠᱷᱚᱱ ᱯᱮᱭᱟ ᱦᱟᱞᱟᱝ ᱠᱚᱢ, ᱯᱮᱭᱟ ᱛᱮᱱ ᱠᱷᱚᱱ ᱯᱮᱭᱟ ᱦᱟᱞᱟᱝ ᱠᱚᱢ᱾ ᱛᱟᱢ ᱦᱟᱸᱜ ᱟᱢ ᱦᱟᱸᱜ᱾ ᱵᱟᱢ ᱴᱷᱤᱠᱟᱹ ᱠᱚᱣᱟ᱾ ᱦᱳᱭ, ᱱᱚᱰᱮ ᱠᱷᱚᱱ᱾ ᱱᱤᱛᱚᱜ ᱫᱚ ᱦᱟᱱᱟ ᱡᱟᱦᱟᱸ ᱱᱚᱰᱮ ᱞᱟᱛᱟᱨ, ᱱᱚᱰᱮ, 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 ᱱᱚᱰᱮ ᱯᱩᱪᱷᱤ ᱵᱤᱱ, ᱱᱚᱰᱮ᱾ ᱦᱳᱭ, ᱚᱱᱟ ᱞᱟᱛᱟᱨ ᱟᱬᱜᱚᱭ ᱵᱤᱱ᱾ ᱱᱚᱜᱼᱚ ᱱᱚᱰᱮ ᱨᱟᱠᱟᱵ ᱵᱤᱱ᱾ ᱪᱮᱯᱮᱱ ᱟᱞᱚ ᱵᱤᱱ ᱪᱮᱯᱮᱱ ᱦᱚᱪᱚᱭᱟ᱾ ᱚᱱᱟ ᱚᱣᱟᱨ ᱪᱮᱯᱮᱱ ᱟᱞᱚ ᱦᱟᱱᱛᱮ ᱤᱫᱤᱭᱟᱭ ᱵᱤᱱ, ᱦᱟᱱᱮ ᱱᱚᱰᱮ ᱨᱟᱠᱟᱵ᱾ ᱱᱚᱰᱮ ᱨᱟᱠᱟᱵ ᱵᱤᱱ᱾ ᱱᱚᱰᱮ, ᱱᱚᱰᱮ, ᱱᱚᱰᱮ᱾ ᱴᱟᱱᱟᱣ ᱧᱚᱜ ᱵᱤᱱ᱾ ᱪᱟᱞᱟᱜ ᱵᱟᱝᱠᱷᱟᱱ ᱱᱟᱜ ᱜᱟᱯᱟ ᱢᱤᱫ ᱵᱤᱱ ᱛᱟᱦᱮᱸ ᱞᱮᱠᱷᱟᱱ ᱵᱤᱱ᱾ ᱢᱮᱭᱟᱝ ᱠᱚᱛᱮ᱾ ᱮᱸᱜᱟ ᱱᱟᱦᱟᱜ ᱮ ᱚᱰᱚᱠᱚᱜᱼᱟ᱾ ᱛᱤᱱᱟᱹᱜ? ᱱᱚᱜᱼᱚᱭ ᱱᱟᱦᱟᱜ᱾ ᱱᱚᱰᱮ ᱫᱚ ᱱᱤᱛᱚᱜ ᱱᱩᱭ ᱢᱤᱫᱴᱟᱝ ᱜᱮ ᱱᱟᱦᱟᱜ ᱨᱟᱠᱟᱵᱼᱟ ᱱᱚᱰᱮ ᱫᱚ᱾ ᱮᱱᱠᱷᱟᱱ ᱱᱩᱭ ᱫᱚ ᱱᱟᱦᱟᱜ ᱮᱸᱜᱟᱭ ᱚᱰᱚᱠ ᱮᱱᱟ᱾ ᱱᱩᱠᱩ ᱱᱚᱰᱮ ᱠᱷᱚᱱ ᱜᱮ ᱱᱟᱦᱟᱜ ᱯᱩᱠᱷᱨᱤ ᱵᱮᱱᱟᱜᱼᱟ᱾ ᱯᱩᱱᱭᱟᱹ ᱯᱩᱠᱷᱨᱤ ᱚᱰᱚᱠᱚᱜᱼᱟ᱾ ᱯᱩᱱᱭᱟᱹ ᱯᱩᱠᱷᱨᱤ, ᱡᱟᱦᱟᱱᱟᱜ ᱢᱮᱛᱟᱜᱼᱟ ᱯᱩᱠᱷᱨᱤ, ᱢᱟᱱᱮ ᱡᱟᱦᱟᱸ ᱵᱩᱡᱷᱟᱹᱜ ᱠᱟᱱᱟ, ᱱᱚᱰᱮ ᱢᱤᱫᱴᱟᱝ, ᱱᱚᱰᱮ ᱢᱤᱫᱴᱟᱝ ᱠᱚᱬ ᱠᱚᱬ ᱚᱰᱚᱠᱚᱜᱼᱟ, ᱚᱱᱟ ᱜᱮ ᱱᱟᱦᱟᱜ ᱟᱫᱚ ᱯᱩᱠᱷᱨᱤ ᱵᱚ ᱢᱮᱛᱟᱜ ᱠᱟᱱᱟ᱾ ᱱᱚᱜᱼᱚᱭ ᱢᱤᱫᱴᱟᱝ ᱜᱮ, ᱱᱚᱰᱮ ᱠᱷᱚᱱ ᱜᱮ ᱱᱟᱦᱟᱜ ᱦᱟᱹᱴᱤᱧ ᱤᱫᱤᱜᱼᱟ ᱱᱤᱛᱚᱜ ᱫᱚ᱾ ᱢᱤᱫᱴᱤᱡ ᱥᱩᱛᱟᱹᱢ ᱨᱮᱫᱚ ᱠᱚ ᱤᱭᱟᱹᱜᱼᱟ᱾ ᱱᱤᱛᱚᱜ ᱫᱚ ᱡᱚᱲ ᱡᱚᱲ ᱜᱮ, ᱱᱤᱛᱚᱜ ᱫᱚ ᱚᱱᱮ ᱚᱱᱠᱟ ᱞᱟᱦᱟᱜ ᱠᱟᱱᱟ ᱠᱚ ᱱᱤᱛᱚᱜ ᱫᱚ᱾ ᱪᱟᱵᱟᱜ ᱠᱟᱱᱟ᱾ ᱨᱚᱦᱚᱲ ᱨᱚᱦᱚᱲ ᱛᱮ ᱞᱚᱜᱚᱱ ᱞᱚᱜᱚᱱ ᱧᱚᱜ ᱛᱮ᱾ ᱚᱱᱟ ᱫᱚ ᱵᱟᱠᱷᱟᱱ ᱟᱫᱚᱜᱼᱟ ᱢᱮᱱᱛᱮ ᱚᱱᱟ ᱫᱚ ᱪᱤᱱᱦᱟᱹ ᱦᱩᱭᱩᱜ ᱠᱟᱱᱟ᱾ ᱯᱞᱟᱥᱴᱤᱠ ᱰᱟᱵᱟ ᱨᱮᱭᱟᱜ᱾ ᱡᱟᱦᱟᱸ ᱦᱤᱞᱳᱜ ᱵᱟᱭ ᱤᱭᱟᱹ ᱵᱟᱲᱟᱭᱟ᱾ ᱱᱤᱛᱚᱜ ᱫᱚ ᱱᱩᱠᱩ ᱯᱮᱭᱟ ᱠᱚ ᱚᱰᱚᱠᱚᱜᱼᱟ, ᱦᱮᱸ? ᱯᱮᱭᱟ ᱠᱟᱛᱷᱟ᱾ ᱱᱚᱰᱮ ᱠᱷᱚᱱ ᱯᱮᱭᱟ ᱠᱚ ᱚᱰᱚᱠ ᱮᱱᱟ᱾ ᱱᱚᱰᱮ ᱢᱟᱲᱟᱝ ᱢᱤᱫᱴᱮᱱ ᱨᱟᱠᱟᱵ ᱞᱮᱱᱟ ᱱᱩᱜᱼᱩ ᱱᱩᱭ᱾ ᱱᱤᱛᱚᱜ ᱫᱚ ᱯᱮᱭᱟ᱾ ᱢᱚᱬᱮ ᱜᱚᱴᱮᱡ᱾ ᱢᱚᱬᱮ ᱜᱚᱴᱮᱡ ᱚᱠᱚᱭᱴᱟᱜ ᱥᱟᱵᱚᱜᱼᱟ? ᱱᱚᱰᱮ ᱠᱷᱚᱱ ᱢᱤᱫᱴᱟᱝ, ᱱᱚᱛᱮ ᱠᱷᱚᱱ ᱵᱟᱨᱭᱟ, ᱛᱟᱞᱟ ᱠᱷᱚᱱ ᱵᱟᱲᱟᱭ, ᱱᱚᱛᱮ ᱠᱷᱚᱱ ᱵᱟᱨᱭᱟ, ᱱᱚᱛᱮ ᱠᱷᱚᱱ ᱵᱟᱨᱭᱟ᱾ ᱱᱩᱜᱼᱩ ᱱᱩᱭ ᱡᱟᱦᱟᱸᱭ ᱮᱸᱜᱟ, ᱩᱱᱤ ᱛᱟᱞᱟ, ᱮᱸᱜᱟᱭ, ᱩᱱᱤ ᱛᱟᱞᱟ᱾ ᱦᱚᱯᱚᱱ ᱵᱟᱨᱭᱟ ᱟᱨ ᱵᱟᱨᱭᱟ ᱦᱚᱯᱚᱱ᱾ ᱯᱩᱱᱭᱟᱹ ᱦᱚᱯᱚᱱ᱾ ᱦᱳᱭᱛᱚ, ᱱᱚᱰᱮ ᱠᱷᱚᱱ ᱢᱤᱫᱴᱟᱝ, ᱛᱟᱞᱟ ᱠᱷᱚᱱ ᱢᱤᱫᱴᱟᱝ, ᱛᱟᱞᱟ ᱠᱷᱚᱱ ᱵᱟᱨᱭᱟ᱾ ᱛᱟᱨᱯᱚᱨᱮ ᱯᱮᱭᱟ ᱯᱮᱭᱟ ᱜᱟᱱ ᱤᱫᱤ ᱠᱚᱣᱟ᱾ ᱱᱩᱠᱩ ᱱᱚᱰᱮ ᱫᱚ ᱵᱟᱝ, ᱱᱩᱠᱩ ᱢᱟ ᱯᱩᱱᱭᱟᱹ ᱛᱟᱦᱮᱸ ᱠᱟᱱ, ᱱᱚᱰᱮ ᱠᱷᱚᱱ ᱢᱤᱫᱴᱟᱝ ᱢᱮᱥᱟ ᱠᱟᱛᱮ ᱠᱷᱟᱱ ᱜᱮ ᱦᱩᱭᱱᱟ ᱠᱚ ᱢᱚᱬᱮ ᱜᱚᱴᱮᱡ᱾ ᱟᱨ ᱱᱤᱛᱚᱜ ᱫᱚ ᱱᱟᱦᱟᱜ ᱮ ᱛᱮᱱᱚᱜᱼᱟ᱾ ᱱᱚᱛᱮ ᱠᱷᱚᱱ ᱢᱤᱫᱴᱟᱝ ᱢᱮᱥᱟ ᱠᱮᱫᱮ ᱠᱷᱟᱱ ᱢᱚᱬᱮ ᱜᱚᱴᱮᱡ ᱦᱩᱭᱱᱟ ᱱᱤᱛᱚᱜ ᱫᱚ᱾ ᱟᱨ ᱫᱚᱥᱟᱨ ᱫᱷᱟᱣ ᱫᱚ ᱱᱩᱭ ᱫᱚ ᱱᱟᱦᱟᱜ ᱛᱮᱱᱚᱜᱼᱟ, ᱱᱚᱝᱠᱟ ᱱᱤᱛᱚᱜ ᱨᱟᱠᱟᱵ ᱮᱱ ᱠᱷᱟᱱ᱾ ᱠᱟᱹᱴᱤᱡ ᱥᱩᱢᱩᱝ ᱮ ᱛᱮᱱᱚᱜᱼᱟ᱾ ᱱᱩᱭᱴᱟᱜ ᱛᱟᱞᱟ ᱩᱱᱤ ᱮᱸᱜᱟ, ᱮᱸᱜᱟᱭ ᱛᱮᱞᱚᱜᱼᱟ, ᱛᱮᱱᱚᱜᱼᱟ ᱛᱟᱭᱚᱢ᱾ ᱛᱚ ᱱᱤᱛᱚᱜ ᱧᱮᱞᱮᱜᱼᱟ, ᱱᱤᱛᱚᱜ ᱢᱟ ᱢᱩᱪᱟᱹᱫᱚᱜ ᱠᱟᱱᱟ ᱦᱟᱸᱜ ᱱᱚᱣᱟ ᱫᱚ᱾ ᱚᱱᱟ ᱫᱚ ᱚᱱᱠᱟ ᱧᱮᱞᱚᱜ ᱠᱟᱱᱟ᱾ ᱠᱤᱱᱛᱩ ᱱᱚᱰᱮ ᱫᱚ, ᱚᱸᱰᱮ ᱫᱚ ᱩᱱᱟᱹᱜ ᱵᱟᱭ ᱧᱮᱞ ᱧᱟᱢᱚᱜ ᱠᱟᱱᱟ, ᱠᱤᱱᱛᱩ ᱱᱚᱣᱟ ᱢᱳᱵᱟᱭᱤᱞ ᱠᱚᱨᱮ ᱦᱮᱸ, ᱱᱤᱛᱚᱜ ᱫᱚ ᱱᱟᱦᱟᱜ ᱞᱮ ᱢᱩᱪᱟᱹᱫ ᱪᱟᱵᱟ ᱤᱫᱤ ᱠᱮᱜᱼᱟ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱟᱨ ᱟᱹᱣᱨᱤ ᱞᱮ ᱥᱚᱡᱷᱮ ᱧᱚᱜᱟ, ᱥᱚᱡᱷᱮ ᱫᱚ ᱟᱨᱦᱚᱸ ᱢᱮᱱᱟᱜ ᱟᱠᱟᱫ ᱜᱮᱭᱟ ᱱᱟᱦᱟᱜ᱾ ᱠᱷᱟᱹᱞᱤ ᱮᱱᱟᱱᱟᱜ ᱟᱡᱟᱜ ᱛᱮᱧ ᱛᱮᱫ ᱱᱟᱦᱟᱜ ᱪᱟᱵᱟᱭᱮᱱᱟ᱾ ᱴᱟᱱ᱾ ᱚ, ᱤᱭᱟᱹ ᱦᱤᱡᱩᱜᱼᱟ, ᱴᱟᱱ ᱱᱟᱛᱮ᱾ ᱚᱸᱰᱮ ᱵᱤᱢᱵᱟ ᱢᱟᱹᱡᱷᱤ ᱫᱚ ᱱᱟᱦᱟᱜ ᱚᱸᱰᱮ ᱜᱮᱫᱮᱜᱼᱟᱭ᱾ ᱚᱱᱟ ᱚᱸᱰᱮ ᱤᱱᱟᱹᱜ ᱜᱮ ᱦᱩᱭᱱᱟ ᱥᱮ, ᱟᱫᱚ ᱚᱸᱰᱮ ᱜᱷᱟᱹᱸᱰᱤᱡᱟᱭ ᱱᱟᱦᱟᱜ᱾ ᱜᱮᱸᱴ ᱦᱩᱭᱩᱜᱼᱟ ᱱᱤᱛᱚᱜ ᱫᱚ᱾ ᱚᱱᱠᱟ ᱦᱩᱭᱩᱜᱼᱟ᱾ ᱟᱞᱚ ᱵᱚᱡᱚᱜ ᱢᱟ ᱢᱮᱱᱛᱮ ᱚᱸᱰᱮ ᱫᱚ ᱱᱟᱦᱟᱜ ᱜᱮᱸᱴ ᱦᱩᱭᱩᱜᱼᱟ᱾ ᱯᱮᱭᱟ ᱜᱮ ᱥᱩᱛᱟᱹᱢ ᱢᱟ ᱪᱟᱞᱟᱜ ᱠᱟᱱᱟ ᱥᱮ᱾ ᱟᱨ ᱱᱚᱣᱟ ᱱᱟᱦᱟᱜ ᱛᱟᱵᱚᱱ ᱡᱟᱦᱟᱱᱟᱜ ᱢᱮᱱᱟᱜᱼᱟ, ᱱᱚᱜᱼᱚ ᱱᱟ ᱡᱟᱦᱟᱸ ᱠᱚ ᱢᱮᱱᱟ, ᱚᱱᱟ ᱫᱚ ᱟᱡᱟᱜ ᱛᱟᱭ ᱢᱮᱱᱟᱜᱼᱟ 13, 17, 21 ᱟᱨ ᱵᱟᱠᱷᱟᱱ 23, ᱤᱱᱟᱹ ᱠᱚ ᱱᱟᱦᱟᱜ ᱜᱮ ᱱᱟ᱾ ᱦᱳᱭ, 19 ᱥᱚᱸᱜᱮ ᱡᱳᱲ ᱫᱚ ᱵᱟᱝ ᱠᱚ ᱫᱚᱦᱚᱭᱟ, ᱟᱨ ᱡᱟᱦᱟᱸ 15 ᱦᱚᱸ ᱵᱟᱠᱚ ᱫᱚᱦᱚᱭᱟ ᱠᱚ ᱢᱮᱱᱟ, ᱱᱚᱣᱟ ᱫᱚ 15 ᱦᱚᱸ ᱵᱟᱝ ᱠᱚ ᱫᱚᱦᱚᱭᱟ᱾ ᱚᱱᱟ 13, 19, 17, 13, 17, 19 ᱟᱨ 21, 23 ᱚᱱᱠᱟ ᱠᱚ ᱫᱚᱦᱚᱭᱟ ᱱᱟᱦᱟᱜ ᱱᱚᱣᱟ ᱫᱚ᱾ ᱟᱨ ᱱᱚᱣᱟ ᱯᱟᱨᱠᱚᱢ ᱫᱚ ᱱᱟᱦᱟᱜ, ᱱᱚᱣᱟ ᱵᱮᱱᱟᱣ ᱫᱚ ᱢᱤᱫ ᱫᱤᱱ ᱨᱮᱜᱮ ᱠᱚ ᱵᱮᱱᱟᱣ ᱯᱩᱨᱟᱹᱣᱟ᱾ ᱟᱨ ᱪᱮᱫ ᱞᱟᱹᱜᱤᱫ ᱪᱚ ᱱᱟᱦᱟᱜ ᱚᱱᱟ ᱫᱚ ᱵᱟᱝᱞᱮ ᱵᱟᱲᱟᱭ ᱟᱠᱟᱫᱼᱟ᱾ ᱟᱨ ᱱᱚᱣᱟ ᱦᱚᱸ ᱪᱮᱫ ᱞᱟᱹᱜᱤᱫ ᱪᱚ ᱱᱟᱦᱟᱜ ᱚᱱᱟ ᱤᱱᱟᱹᱜ ᱛᱮᱜᱮ ᱠᱚ ᱫᱚᱦᱚᱭᱟ, ᱚᱱᱟ ᱦᱚᱸ ᱵᱟᱝᱞᱮ ᱵᱟᱲᱟᱭ ᱟᱠᱟᱫᱼᱟ᱾ ᱢᱟᱲᱟᱝ ᱠᱷᱚᱱ, ᱥᱮᱫᱟᱭ ᱦᱟᱲᱟᱢ ᱠᱷᱚᱱ ᱜᱮ ᱚᱱᱠᱟ ᱠᱚ ᱢᱮᱱ ᱟᱹᱜᱩ ᱟᱠᱟᱫᱼᱟ ᱟᱨ ᱚᱱᱠᱟ ᱠᱚ ᱵᱮᱱᱟᱣᱟ ᱥᱮ, ᱟᱫᱚ ᱚᱱᱟ ᱦᱤᱥᱟᱹᱵ ᱚᱱᱠᱟ ᱜᱮ ᱱᱟᱦᱟᱜ ᱵᱮᱱᱟᱣ ᱦᱩᱭᱩᱜ ᱠᱟᱱᱟ᱾ ᱟᱨ ᱯᱟᱨᱠᱚᱢ ᱦᱚᱸ ᱢᱤᱫ ᱫᱤᱱ ᱛᱮᱜᱮ ᱵᱮᱱᱟᱣ ᱯᱩᱨᱟᱹᱜᱼᱟ᱾ ᱟᱨ ᱱᱚᱜᱼᱚ ᱱᱚᱰᱮ ᱱᱟᱦᱟᱜ ᱢᱤᱫ ᱫᱤᱱ ᱛᱮ ᱱᱚᱣᱟ ᱩᱠᱷᱟᱹᱲ ᱜᱮ ᱱᱟᱦᱟᱜ ᱠᱷᱟᱹᱞᱤ ᱟᱹᱣᱨᱤ ᱪᱟᱵᱟᱜᱼᱟ᱾ ᱱᱚᱣᱟ ᱩᱠᱷᱟᱹᱲ ᱠᱷᱟᱹᱞᱤ ᱛᱚᱞ ᱞᱮᱱᱠᱷᱟᱱ ᱜᱮ ᱦᱩᱭᱱᱟ ᱱᱚᱣᱟ ᱫᱚ᱾ ᱱᱚᱜᱼᱚᱭ ᱢᱤᱫᱴᱟᱝ ᱯᱩᱠᱷᱨᱤ, ᱚᱱᱟ ᱢᱤᱫᱴᱟᱝ, ᱦᱟᱱᱮ ᱦᱟᱸᱰᱮ ᱢᱤᱫᱴᱟᱝ, ᱱᱚᱜᱼᱚᱭ ᱢᱤᱫᱴᱟᱝ᱾ ᱚᱱᱟᱜᱮ ᱟᱫᱚ ᱯᱩᱱᱭᱟᱹ ᱯᱩᱠᱷᱨᱤ ᱯᱟᱨᱠᱚᱢ ᱨᱮᱞᱮ ᱵᱮᱱᱟᱣ ᱠᱮᱜᱼᱟ᱾ ᱟᱨ ᱪᱮᱫ ᱞᱮᱠᱟ ᱧᱮᱞᱚᱜ ᱠᱟᱱᱟ ᱛᱟᱵᱚ, ᱠᱚᱢᱮᱱᱴ ᱠᱟᱛᱮᱫ ᱞᱟᱹᱭ ᱯᱮ᱾ ᱫᱚ ᱢᱤᱥᱛᱨᱤ ᱛᱮᱜᱮ ᱥᱟᱹᱦᱤ ᱯᱟᱲᱟᱣ ᱮᱱᱟ᱾ ᱱᱚᱣᱟ ᱠᱚᱜᱮ, ᱱᱚᱣᱟ ᱠᱚᱫᱚ ᱦᱟᱸᱜ ᱵᱚ ᱦᱤᱲᱤᱧᱟ ᱱᱤᱛᱚᱜ᱾ ᱟᱨ ᱱᱚᱣᱟ ᱵᱷᱤᱰᱤᱭᱳ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱟᱛᱮᱱ ᱵᱟᱰᱟᱭ ᱦᱚᱪᱚᱧ ᱢᱮ᱾ ᱟᱨ ᱚᱠᱟ ᱠᱚᱨᱮ ᱡᱩᱫᱤ ᱯᱮ ᱵᱟᱲᱟᱭ ᱠᱷᱟᱱ, ᱱᱚᱣᱟ ᱡᱟᱦᱟᱱᱟᱜ ᱞᱮ ᱢᱮᱱ ᱠᱮᱜᱼᱟ, ᱚᱱᱟ ᱢᱟ ᱟᱞᱮ ᱵᱟᱝᱞᱮ ᱵᱟᱲᱟᱭ ᱠᱟᱜᱼᱟ᱾ ᱡᱩᱫᱤ ᱚᱠᱟ ᱯᱮ ᱵᱟᱲᱟᱭ ᱛᱟᱵᱚᱱ, ᱠᱚᱢᱮᱱᱴ ᱟᱛᱮᱱ ᱵᱟᱰᱟᱭ ᱦᱚᱪᱚᱧ ᱯᱮ᱾ ᱟᱨ ᱢᱟ ᱛᱚᱵᱮ, ᱛᱮᱦᱮᱧᱟᱜ ᱵᱞᱚᱜ ᱫᱚ ᱱᱮᱰᱮ ᱵᱚ ᱠᱮᱪᱮᱫᱟ᱾ ᱥᱟᱱᱟᱢ ᱠᱚ ᱢᱟ ᱛᱚᱵᱮ ᱤᱧ ᱥᱮᱫ ᱠᱷᱚᱱ ᱡᱚᱦᱟᱨ᱾